ᱡᱚᱦᱟᱨ᱾ ᱱᱤᱛᱚᱜ ᱫᱚ ᱦᱚᱥᱯᱤᱴᱟᱞ ᱨᱮ ᱦᱮᱡ ᱦᱩᱭ ᱠᱟᱱᱟ᱾ ᱡᱟᱦᱟᱸᱭ ᱠᱚ ᱜᱩᱞᱤ ᱵᱤᱫᱽᱫᱷᱚ ᱟᱠᱟᱫ ᱠᱚᱣᱟ, ᱱᱩᱠᱩ ᱠᱚᱢ ᱵᱮᱥᱤ ᱠᱟᱹᱴᱤᱡ ᱵᱚᱱ ᱧᱮᱞ ᱞᱮᱠᱚ ᱜᱮ, ᱠᱟᱹᱴᱤᱡ ᱵᱚᱱ ᱧᱮᱞ ᱞᱮᱠᱚ ᱜᱮ᱾ ᱱᱩᱭ ᱵᱟᱹᱵᱩ ᱦᱚᱸ ᱟᱹᱰᱤ ᱡᱳᱨᱮ ᱵᱟᱡᱟᱣ ᱠᱟᱱᱟ, ᱵᱚᱦᱚᱜ ᱠᱚᱨᱮ ᱵᱷᱩᱨᱛᱤ ᱢᱮᱱᱟᱭᱟ᱾ ᱟᱨ ᱵᱟᱹᱠᱤ ᱠᱚ ᱡᱷᱚᱛᱚ ᱠᱟᱹᱴᱤᱡ ᱪᱩᱞᱩᱝ ᱩᱫᱩᱜ ᱟᱠᱚ ᱢᱮ᱾ ᱚᱠᱟ ᱪᱟᱵᱟᱭᱮᱱᱟ ᱠᱚ ᱟᱨ ᱯᱮᱥᱮᱱᱴ? ᱯᱮᱥᱮᱱᱴ ᱠᱚ ᱚᱠᱟ ᱪᱟᱵᱟᱭᱮᱱᱟ? ᱟᱨ ᱦᱟᱱᱠᱩ ᱛᱟᱨᱟ ᱢᱮᱱᱟᱜ ᱦᱮᱸ, ᱪᱚᱞᱚ ᱩᱱᱠᱩ ᱩᱫᱩᱜ ᱠᱟᱛᱮ ᱦᱟᱸᱰᱮ ᱨᱟᱥᱛᱟ ᱨᱮ ᱵᱟᱭᱤᱠ ᱠᱚ ᱢᱟᱱᱟᱣ ᱠᱚᱣᱟ᱾ ᱫᱮᱞᱟ᱾ ᱟᱪᱪᱷᱟ᱾ ᱟᱨ ᱪᱮᱫ ᱟᱯᱮ ᱚᱸᱰᱮ ᱠᱟᱱᱟ ᱯᱳᱭᱞᱳ ᱦᱮᱡ ᱛᱚᱨᱟ ᱜᱮ ᱱᱩᱠᱩ ᱪᱟᱞᱟᱣ ᱠᱮᱫᱟ? ᱦᱮᱸ, ᱦᱟᱱᱛᱮ ᱨᱟᱢ ᱢᱚᱱᱫᱤᱨ ᱠᱷᱚᱱ ᱠᱚ ᱨᱟᱠᱟᱵ ᱮᱱᱟ᱾ ᱦᱮᱸ᱾ ᱚᱱᱟ ᱪᱚᱢᱯᱚᱞ ᱴᱷᱮᱡ ᱨᱮᱠᱚ ᱛᱟᱦᱮᱸ ᱞᱮᱱᱟ, ᱚᱸᱰᱮ ᱫᱚ ᱠᱚᱭᱚᱜ ᱞᱮ ᱪᱟᱞᱟᱣ ᱞᱮᱱᱟ, ᱠᱚᱭᱚᱜ ᱠᱟᱛᱮ ᱞᱮ ᱨᱩᱣᱟᱹᱲ ᱮᱱᱟ᱾ ᱦᱮᱸ᱾ ᱟᱫᱚ ᱚᱸᱰᱮ ᱫᱚᱠᱟᱱ ᱠᱚ ᱧᱟᱢ ᱠᱮᱫᱟ, ᱚᱸᱰᱮ ᱫᱚ ᱟᱪᱪᱷᱟ, ᱱᱚᱰᱮ ᱠᱤ ᱡᱟᱦᱟᱱᱟᱜ ᱨᱟᱱ ᱠᱚ ᱠᱤᱨᱤᱧ ᱦᱚᱪᱚᱭᱮᱫ ᱯᱮᱭᱟ? ᱱᱚᱰᱮ ᱨᱟᱱ ᱫᱚ ᱪᱮᱫ ᱦᱚᱸ ᱵᱟᱠᱚ ᱮᱢᱚᱜ ᱠᱟᱱᱟ, ᱠᱷᱟᱹᱞᱤ ᱤᱧᱡᱮᱠᱥᱚᱱ ᱟᱨ ᱥᱩᱭ ᱠᱚ ᱮᱢᱚᱜ ᱠᱟᱱᱟ᱾ ᱤᱧᱡᱮᱠᱥᱚᱱ ᱟᱨ ᱥᱩᱭ ᱠᱚ ᱮᱢᱟ ᱯᱮ ᱠᱟᱱᱟ᱾ ᱟᱪᱪᱷᱟ᱾ ᱡᱚᱢ ᱨᱟᱱ ᱠᱚᱫᱚ ᱪᱮᱫ ᱦᱚᱸ ᱵᱟᱠᱚ ᱮᱢ ᱠᱟᱜ ᱞᱮᱭᱟ᱾ ᱟᱪᱪᱷᱟ, ᱡᱚᱢ ᱨᱟᱱ ᱠᱚᱫᱚ ᱵᱟᱠᱚ ᱮᱢ ᱠᱟᱜ ᱯᱮᱭᱟ᱾ ᱟᱪᱪᱷᱟ, ᱚᱱᱟ ᱫᱚ ᱴᱷᱤᱠ ᱟᱪᱷᱮ, ᱰᱟᱠᱛᱟᱨ ᱥᱟᱶ ᱤᱧ ᱜᱚᱞᱯᱚᱭᱮᱫᱟ᱾ ᱟᱨ ᱱᱚᱰᱮ ᱟᱯᱮ ᱨᱮᱱ ᱡᱟᱦᱟᱸᱭ ᱯᱮᱲᱟ, ᱢᱟᱱᱮ ᱟᱛᱛᱤᱭᱚ ᱥᱚᱡᱚᱱ ᱛᱟᱦᱮᱸ ᱠᱟᱱᱟ, ᱱᱩᱠᱩ ᱢᱮᱱᱟᱜ ᱠᱚᱣᱟ ᱛᱚ ᱞᱟᱛᱟᱨ ᱨᱮ? ᱦᱮᱸ, ᱩᱱᱤ ᱢᱮᱱᱟᱭᱟ᱾ ᱦᱮᱸ, ᱟᱯᱮ ᱡᱟᱦᱟᱱᱟᱜ ᱠᱚ ᱚᱥᱩᱵᱤᱫᱷᱟᱜ ᱠᱟᱱᱟ? ᱚᱲᱟᱜ ᱠᱚ ᱯᱚᱭᱥᱟ ᱠᱚᱲᱤ ᱠᱚ ᱪᱟᱵᱟ ᱟᱠᱟᱱᱟ? ᱴᱟᱠᱟ ᱯᱚᱭᱥᱟ ᱱᱚᱣᱟ ᱠᱚ ᱢᱚᱴᱟᱢᱩᱴᱤ ᱪᱮᱫ ᱜᱮ ᱵᱟᱹᱱᱩᱜᱼᱟ, ᱦᱮᱸ, ᱟᱪᱪᱷᱟ, ᱟᱪᱪᱷᱟ, ᱨᱟᱱ ᱴᱟᱱ ᱠᱚᱫᱚ ᱵᱟᱠᱚ ᱠᱤᱨᱤᱧ ᱦᱚᱪᱚᱭᱮᱫ ᱯᱮᱭᱟ? ᱟᱪᱪᱷᱟ, ᱟᱪᱪᱷᱟ᱾ क्यों वीडियो बना रहा है? क्यों वीडियो बना रहा है? ᱟᱨ ᱠᱳᱱᱳ ᱮᱢᱱᱤ ᱠᱳᱱᱳ ᱚᱥᱩᱵᱤᱫᱷᱟ? ᱠᱳᱱᱳ ᱚᱥᱩᱵᱤᱫᱷᱟ ᱪᱮᱫ ᱜᱮ ᱵᱟᱹᱱᱩᱜᱼᱟ? ᱟᱪᱪᱷᱟ, ᱟᱯᱮ ᱪᱟᱞᱟᱣ ᱠᱟᱛᱮ ᱠᱤ ᱟᱯᱮᱭᱟᱜ ᱢᱟᱱᱮ ᱤᱭᱟᱹ ᱦᱩᱭᱩᱜᱼᱟ, ᱢᱟᱱᱮ ᱠᱳᱱᱳ ᱵᱚᱛᱚᱨ ᱢᱮᱱᱟᱜᱼᱟ ᱡᱮ ᱪᱟᱞᱟᱣ ᱠᱟᱛᱮ ᱯᱮ ᱛᱟᱦᱮᱸ ᱫᱟᱲᱮᱭᱟᱜᱼᱟ? ᱦᱮᱸ, ᱛᱟᱦᱮᱸ ᱫᱟᱲᱮᱭᱟᱜᱼᱟ᱾ ᱛᱟᱦᱮᱸ ᱫᱟᱲᱮᱭᱟᱜᱼᱟ ᱯᱮ? ᱱᱤᱛᱚᱜ ᱫᱚ ᱚᱱᱠᱟ ᱵᱚᱛᱚᱨ ᱵᱟᱹᱱᱩᱜᱼᱟ? ᱦᱮᱸ᱾ ᱧᱮᱞ ᱠᱚ ᱡᱩᱫᱤ ᱢᱚᱡᱽ ᱵᱟᱲᱟ ᱦᱩᱭ ᱞᱮᱱᱠᱷᱟᱱ ᱫᱚᱞᱮ ᱛᱟᱦᱮᱱᱟ᱾ ᱟᱪᱪᱷᱟ, ᱟᱪᱪᱷᱟ᱾ ᱴᱷᱤᱠ ᱜᱮᱭᱟ, ᱪᱚᱞᱚ ᱵᱟᱨᱮ᱾ ᱟᱪᱪᱷᱟ, ᱟᱪᱪᱷᱟ᱾ ᱴᱷᱤᱠ ᱜᱮᱭᱟ, ᱛᱟᱦᱚᱞᱮ ᱟᱞᱮ ᱢᱮᱱᱟᱜ ᱞᱮᱭᱟ, ᱟᱯᱮ ᱥᱟᱶᱛᱮ ᱢᱮᱱᱟᱜ ᱞᱮᱭᱟ, ᱠᱳᱱᱳ ᱪᱤᱱᱛᱟᱹ ᱨᱮᱱᱟᱜ ᱪᱮᱫ ᱦᱚᱸ ᱵᱟᱹᱱᱩᱜᱼᱟ᱾ ᱟᱨ ᱢᱤᱫᱴᱮᱡ ᱪᱤᱱᱛᱟᱹ ᱫᱚ ᱱᱤᱭᱟᱹ ᱜᱮ ᱢᱮᱱᱟᱜᱼᱟ ᱜᱚᱢᱠᱮ, ᱟᱹᱵᱤᱱ ᱛᱟᱠ ᱪᱮᱫ ᱦᱚᱸ 48 ᱜᱷᱚᱱᱴᱟ ᱦᱩᱭᱱᱟ, ᱪᱮᱫ ᱦᱚᱸ ᱵᱟᱝ ᱪᱤᱠᱟᱹᱣ ᱠᱟᱱᱟ, ᱱᱚᱣᱟ ᱫᱚ ᱠᱷᱟᱹᱞᱤ ᱤᱧᱡᱮᱠᱥᱚᱱ ᱪᱟᱞᱟᱜ ᱠᱟᱱᱟ, ᱱᱩᱠᱩ ᱩᱰᱩᱝ ᱨᱮᱱᱟᱜ ᱠᱳᱱᱳ ᱵᱮᱯᱟᱨ ᱜᱮ ᱵᱟᱝ ᱦᱩᱭᱩᱜ ᱠᱟᱱᱟ᱾ ᱟᱪᱪᱷᱟ, ᱚᱱᱟ ᱫᱚ ᱦᱩᱭᱩᱜ ᱠᱟᱱᱟ, ᱚᱱᱟ ᱟᱞᱳᱪᱚᱱᱟ ᱦᱩᱭᱩᱜᱼᱟ᱾ ᱱᱚᱣᱟ ᱠᱚ ᱡᱚᱞᱫᱤ ᱠᱷᱚᱱ ᱡᱚᱞᱫᱤ ᱟᱜᱟᱨ ᱱᱚᱣᱟ ᱩᱰᱩᱝ ᱞᱮᱠᱷᱟᱱ ᱱᱩᱠᱩᱣᱟᱜ ᱥᱩᱵᱤᱫᱷᱟ ᱦᱩᱭᱩᱜᱼᱟ᱾ ᱴᱷᱤᱠ ᱜᱮᱭᱟ, ᱢᱚᱴᱟᱢᱩᱴᱤ ᱤᱧ ᱛᱚ ᱱᱤᱛᱚᱜ ᱤᱧ ᱵᱚᱞᱚᱭᱮᱱᱟ᱾ ᱛᱟᱦᱞᱮ ᱱᱚᱰᱮ ᱠᱷᱚᱱ ᱱᱟᱢᱵᱟᱨ ᱠᱷᱟᱱ ᱦᱟᱛᱟᱣ ᱠᱟᱛᱮ ᱱᱩᱠᱩ ᱡᱟᱦᱟᱸᱭ ᱱᱚᱰᱮ ᱥᱩᱯᱟᱨᱤᱱᱴᱮᱱᱰᱮᱱᱴ ᱯᱩᱞᱤᱥ ᱠᱚᱢᱟᱱᱰ ᱠᱟᱱᱟ ᱠᱚ, ᱱᱩᱠᱩ ᱥᱟᱶ ᱠᱟᱹᱴᱤᱡ ᱜᱚᱞᱯᱚᱭᱮᱫᱟ᱾ ᱜᱚᱞᱯᱚ ᱴᱚᱞᱯᱚ ᱠᱟᱛᱮ ᱠᱷᱟᱱ ᱟᱵᱚ ᱵᱟᱭᱨᱮ ᱡᱟᱦᱟᱸ ᱵᱚᱱ ᱤᱭᱟᱹᱭᱟ᱾ ᱪᱤᱠᱤᱛᱥᱟ ᱚᱵᱚᱥᱥᱳᱭ ᱫᱚ ᱰᱤᱥᱪᱟᱨᱡᱽ ᱠᱚ ᱮᱢᱟ᱾ ᱟᱪᱪᱷᱟ, ᱡᱟᱦᱟᱸ ᱰᱤᱥᱪᱟᱨᱡᱽ ᱠᱚ ᱮᱢᱟ ᱠᱟᱱᱟ, ᱱᱚᱣᱟ ᱤᱫᱤ ᱠᱟᱛᱮ ᱢᱤᱫᱴᱟᱝ ᱩᱱᱠᱩᱣᱟᱜ ᱢᱟᱱᱮ ᱤᱭᱟᱹ ᱢᱮᱱᱟᱜᱼᱟ᱾ ᱱᱚᱣᱟ ᱫᱚ ᱤᱧ ᱵᱮᱠᱛᱤᱜᱚᱛᱚ ᱵᱷᱟᱵᱮᱧ ᱜᱚᱞᱯᱚᱭᱮᱫ ᱛᱟᱵᱚᱱᱟ᱾ ᱥᱩᱯᱟᱨᱤᱱᱴᱮᱱᱰᱮᱱᱴ ᱟᱨ ᱰᱮᱯᱩᱴᱤ ᱥᱩᱯᱟᱨᱤᱱᱴᱮᱱᱰᱮᱱᱴ ᱥᱟᱶ ᱜᱚᱞᱯᱚᱭᱮᱫᱟ, ᱢᱮᱰᱤᱠᱮᱞ ᱠᱚᱞᱮᱡᱽ ᱨᱮ ᱜᱚᱞᱯᱚ᱾ কি হয়েছিল, মানে কি সমস্যাটা হয়েছিল ওখানে হঠাৎ করে? হঠাৎ করে সকালে ওঠার পরে দেখি যে কিছু লোকজন আসে। সরাসরি গুলি চালায়? সরাসরি গুলি। কোথায় গুলি লেগেছে? গুলি লেগেছে এটা মাথায়। মাথায় লেগেছে, ছোটরা গুলি। ঠান্ডা লেগেছে এখানে। আচ্ছা, এখানে কি ওষুধপত্র সব কিছু পাচ্ছ, মানে কোনো সমস্যা হচ্ছে? ওষুধপত্র তো দিচ্ছে, স্যালাইন ট্যালাইন দিতেছে। স্যালাইন ট্যালাইন দিচ্ছে, মোটামুটি ওষুধপত্র পাচ্ছ। পাচ্ছি, কিন্তু এই যে এই গুলিগুলো বলে আছে, এগুলো এখনো বাইর করা হয়নি, আর ড্রেসিং ট্রেসিং এখনো হয়নি। আচ্ছা, ড্রেসিং ট্রেসিং হয়নি, গুলি টুলি আছে। হ্যাঁ। ঠিক আছে, গুলিগুলো নিয়ে চিন্তা নেই, মোটামুটি ঠিক হয়ে যাবে ওগুলো আস্তে আস্তে। আমি ডাক্তার আছি, ডক্টর রমেশ কিস্কু। ঠিক আছে, আমি আছি, তুলে দিয়ে যাবো, কোনো সমস্যা কিছু নেই, এগুলো নিয়ে অসুবিধা নেই। আর এমনি কি আতঙ্ক আছে যে বাড়িতে গেলে কোনো সমস্যা হবে না ওখানে? হ্যাঁ, সেরকম তো এখানে ওরা ধমকা ধমকি দিচ্ছে, ওটা একটা সাপোর্ট লাগবে। আর টাকা কড়ি কিছু কিনতে হচ্ছে এখানে? কিনতে তো হচ্ছে না, কিন্তু কিনতে তো হচ্ছে না। সঙ্গে আছে অনেক। আচ্ছা, আচ্ছা, হসপিটালে কোনো পরিষেবা নেই, কোনো ক্ষোভ বিক্ষোভ, কোনো অভিযোগ কিছু আছে? কোনো অভিযোগ বলতে গেলে, বড় ডাক্তার এখনো আসেনি। বড় ডাক্তার আসেনি। আচ্ছা, আচ্ছা। বড় সার্জন। কত জায়গায় গুলি লেগেছে? তিন জায়গাতে গুলি লেগেছে। আচ্ছা, আচ্ছা। আর এই ভাইটার ᱥᱚᱧᱡᱚᱭ ᱦᱟᱸᱥᱫᱟ᱾ ᱟᱢ ᱫᱚ ᱚᱠᱟ ᱨᱮᱠᱚ ᱜᱩᱞᱤ ᱠᱮᱫ ᱢᱮᱭᱟ? ᱠᱚᱲᱟᱢ ᱨᱮ ᱜᱩᱞᱤ᱾ ᱢᱮᱱᱟᱜ ᱜᱮᱭᱟ ᱥᱮ ᱟᱹᱣᱨᱤ? ᱠᱚᱲᱟᱢ ᱨᱮ ᱢᱮᱱᱟᱜ ᱜᱮᱭᱟ᱾ ᱠᱚᱲᱟᱢ ᱨᱮ ᱢᱮᱱᱟᱜ, ᱠᱟᱹᱴᱤᱡ ᱪᱩᱞᱩᱝ ᱧᱟᱢᱚᱜᱼᱟ? ᱚ, ᱱᱚᱣᱟ? ᱚ, ᱟᱪᱪᱷᱟ, ᱟᱪᱪᱷᱟ᱾ ᱱᱚᱣᱟ ᱠᱚ ᱟᱨᱠᱤ᱾ ᱟᱪᱪᱷᱟ, ᱟᱪᱪᱷᱟ, ᱱᱚᱰᱮ ᱠᱚᱲᱟᱢ ᱨᱮᱠᱚ ᱜᱩᱞᱤ ᱟᱠᱟᱫ ᱢᱮᱭᱟ? ᱡᱟᱸᱜᱟ ᱨᱮᱠᱚ ᱜᱩᱞᱤ ᱟᱠᱟᱫᱮᱭᱟ, ᱱᱚᱣᱟ ᱠᱚᱨᱮ ᱜᱚᱴᱟ ᱠᱚ ᱜᱩᱞᱤ ᱟᱠᱟᱫ ᱢᱮᱭᱟ᱾ ᱟᱪᱪᱷᱟ, ᱟᱨ ᱱᱤᱛᱚᱜ ᱫᱚ ᱱᱚᱰᱮ ᱡᱟᱦᱟᱱᱟᱜ ᱠᱳᱱᱳ ᱥᱚᱢᱚᱥᱥᱟ, ᱨᱟᱱ ᱴᱟᱱ? ᱥᱚᱢᱚᱥᱥᱟ ᱵᱚᱞᱛᱮ ᱫᱚ ᱪᱮᱫ ᱱᱚᱜᱼᱚᱭ ᱦᱩᱭᱩᱜ ᱠᱟᱱᱟ ᱥᱮ, ᱥᱚᱢ ᱦᱤᱞᱳᱜ ᱠᱷᱚᱱ ᱟᱨᱠᱤ ᱚᱱᱠᱟ ᱜᱮ ᱢᱤᱫᱴᱮᱱ ᱥᱩᱭ ᱠᱚ ᱮᱢᱟ᱾ ᱥᱩᱭ ᱠᱚ ᱮᱢᱟᱢ ᱠᱟᱱᱟ, ᱤᱭᱟᱹ ᱠᱚᱫᱚ ᱟᱹᱣᱨᱤ? ᱦᱟᱹᱥᱩ ᱨᱟᱱ ᱠᱚ ᱢᱚᱴᱟᱢᱩᱴᱤ ᱠᱚ ᱮᱢᱟᱢ ᱠᱟᱱᱟ᱾ ᱟᱪᱪᱷᱟ, ᱟᱪᱪᱷᱟ᱾ ᱛᱮᱦᱮᱧ ᱞᱟᱹᱴᱩ ᱰᱚᱠᱴᱚᱨ ᱮ ᱦᱤᱡᱩᱜᱼᱟ, ᱟᱢ ᱱᱚᱝᱠᱟ ᱫᱚ ᱱᱟᱦᱟᱜ᱾ ᱟᱪᱪᱷᱟ᱾ ᱰᱚᱠᱴᱚᱨ ᱵᱟᱞᱮ ᱞᱟᱹᱭ ᱫᱟᱲᱮᱭᱟᱜᱼᱟ᱾ ᱟᱯᱮᱭᱟᱜ ᱛᱚ ᱚᱲᱟᱜ ᱠᱚᱨᱮ ᱫᱚ ᱡᱚᱛᱚ ᱠᱤᱪᱷᱩ ᱜᱮ ᱟᱯᱮ ᱯᱮ ᱧᱮᱞ ᱛᱚᱨᱟ ᱠᱟᱫᱟ, ᱡᱚᱛᱚ ᱫᱷᱚᱝᱥᱚ ᱪᱟᱵᱟ ᱟᱠᱟᱫᱟ ᱠᱚ᱾ ᱮᱠᱫᱚᱢ᱾ ᱛᱟᱦᱞᱮ ᱱᱚᱰᱮ ᱦᱩᱭᱩᱜ ᱠᱟᱱᱟ ᱡᱚᱢ ᱧᱩ, ᱡᱟᱦᱟᱸᱭ ᱠᱚ ᱢᱮᱱᱟᱜ ᱠᱚᱣᱟ ᱱᱩᱠᱩ ᱡᱚᱢ ᱧᱩ ᱵᱟᱵᱚᱫ ᱠᱳᱱᱳ ᱥᱚᱢᱚᱥᱥᱟ ᱱᱩᱠᱩ? ᱱᱚᱰᱮ ᱫᱚᱠᱚ ᱨᱟᱯᱟᱜ ᱨᱟᱢᱟ ᱪᱟᱵᱟ ᱟᱠᱚᱣᱟ᱾ ᱟᱨ ᱱᱚᱰᱮ ᱫᱚ ᱚᱱᱮ ᱚᱱᱠᱟ ᱠᱚ ᱦᱤᱡᱩᱜ ᱠᱟᱱᱟ, ᱱᱚᱝᱠᱟ ᱯᱮᱲᱟ ᱯᱨᱚᱵᱷᱩ ᱠᱚ ᱦᱟᱱᱛᱮ ᱱᱟᱛᱮ ᱠᱷᱚᱱ ᱡᱟ ᱜᱮᱠᱚ ᱥᱚᱦᱚᱡᱳᱜᱤᱛᱟᱭᱮᱫ ᱞᱮᱭᱟ᱾ ᱟᱪᱪᱷᱟ, ᱟᱪᱪᱷᱟ᱾ ᱡᱚᱢ ᱵᱟᱲᱟ ᱠᱚ ᱫᱚᱦᱚ ᱦᱚᱴᱚ ᱞᱮᱭᱟ᱾ ঋষি, ᱡᱚᱢ ᱠᱚ ᱫᱚᱦᱚ ᱞᱮᱭᱟ᱾ একটা ইয়ে এমনি স্টিল নাও, একটা স্টিল নাও। ডাক্তারবাবুর সঙ্গে একটা স্টিল নাও।